ᱡᱚᱦᱟᱨ ᱥᱟᱱᱛᱟᱲ ᱩᱰᱟᱹ ᱛᱮᱱᱟᱜ ᱢᱤᱫ ᱫᱟᱢᱟᱱ ᱠᱷᱚᱵᱚᱨ ᱛᱮᱱ ᱥᱮᱴᱮᱨ ᱮᱱᱟ ᱤᱱᱜᱮ ᱥᱚᱨᱮᱱ ᱥᱤᱯᱟᱹᱦᱤ᱾ ᱛᱮᱱᱟᱜ ᱫᱟᱢᱟᱱ ᱠᱷᱚᱵᱚᱨ ᱫᱚ ᱦᱩᱭᱩᱜ ᱠᱟᱱᱟ ᱫᱤᱞᱞᱤ ᱨᱮ ᱫᱟᱫᱟ ᱥᱟᱦᱮᱵᱽ ᱯᱷᱟᱞᱠᱮ ᱟᱭᱠᱚᱱ ᱮᱣᱟᱨᱰ 2024 ᱦᱩᱭ ᱥᱟᱹᱛ ᱮᱱᱟ, ᱡᱟᱦᱟᱸ ᱨᱮ ᱯᱚᱥᱪᱤᱢ ᱵᱚᱝᱜᱚ ᱨᱤᱱᱤᱡ ᱫᱚᱠᱠᱷᱤᱱ ᱫᱤᱱᱟᱡᱽᱯᱩᱨ ᱨᱤᱱᱤᱡ ᱢᱤᱫ ᱢᱟᱨᱟᱝ ᱥᱤᱝᱜᱟᱨ, ᱡᱟᱦᱟᱸ ᱫᱚ ᱥᱟᱱᱟᱢ ᱦᱚᱲ ᱜᱮᱵᱚᱱ ᱩᱨᱩᱢᱮᱭᱟ, ᱡᱟᱦᱟᱸ ᱫᱚ ᱞᱟᱞᱛᱤᱛᱤ ᱠᱤᱥᱠᱩ, ᱱᱟᱨᱤ ᱥᱚᱠᱛᱤ ᱟᱭᱠᱚᱱ ᱮᱣᱟᱨᱰ ᱥᱮ ᱥᱤᱨᱯᱟᱹᱭ ᱦᱟᱢᱮᱴ ᱠᱮᱫᱟ 2024᱾ ᱥᱟᱹᱨᱤᱜᱮ ᱟᱹᱰᱤ ᱨᱟᱹᱥᱠᱟᱹ ᱜᱚᱨᱚᱵᱽ ᱨᱮᱱᱟᱜ ᱠᱟᱛᱷᱟ᱾ ᱢᱤᱫ ᱥᱤᱝᱜᱟᱨ ᱦᱤᱥᱟᱹᱵ ᱛᱮᱵᱚᱱ ᱩᱨᱩᱢᱮ ᱠᱟᱱ ᱛᱟᱦᱮᱸᱫ, ᱱᱤᱛ ᱫᱚ ᱟᱨᱦᱚᱸ ᱱᱟᱨᱤ ᱥᱚᱠᱛᱤ ᱟᱭᱠᱚᱱ ᱮᱪᱤᱵᱷᱟᱨ ᱦᱤᱥᱟᱹᱵ ᱛᱮᱵᱚᱱ ᱩᱨᱩᱢᱮ ᱠᱟᱱᱟ ᱱᱤᱛ ᱫᱚ᱾ ᱥᱟᱹᱨᱤᱜᱮ ᱡᱟᱦᱟᱸᱭ ᱠᱚ ᱥᱮᱨᱮᱧ ᱵᱟᱵᱚᱱ ᱟᱸᱡᱚᱢ ᱠᱟᱜ ᱛᱮ ᱠᱷᱟᱴᱚ ᱢᱟᱪᱷᱟ ᱢᱤᱫ ᱥᱮᱨᱮᱧ ᱵᱚᱱ ᱟᱸᱡᱚᱢ ᱫᱟ ᱱᱤᱛ ᱫᱚ᱾ ᱪᱚᱞᱚ᱾ ᱟᱨᱦᱚᱸ ᱱᱤᱭᱟᱹ ᱤᱫᱤ ᱠᱟᱛᱮ ᱪᱮᱫ ᱮ ᱢᱮᱱ ᱠᱟᱫᱟᱭ ᱟᱨᱦᱚᱸ ᱵᱚᱱ ᱟᱸᱡᱚᱢᱟ᱾ ᱪᱚᱞᱚ, ᱱᱤᱛ ᱫᱚ ᱪᱮᱫ ᱮ ᱢᱮᱱᱫᱟᱭ ᱱᱤᱛ ᱫᱚ ᱚᱱᱟ ᱵᱚᱱ ᱟᱸᱡᱚᱢᱟ ᱠᱷᱟᱡ᱾ ᱡᱚᱦᱟᱨ ᱥᱟᱱᱟᱢ ᱠᱚ᱾ ᱯᱟᱨᱚᱢᱮᱱ 24th of August, Andhra Association, Lodhi Road, New Delhi ᱨᱮ Dada Saheb Phalke Icon Award Films Association 2024 ᱯᱟᱦᱴᱟ ᱠᱷᱚᱱ ᱵᱟᱨ ᱫᱤᱱ ᱵᱮᱯᱤ ᱢᱤᱫᱴᱮᱱ ᱮᱣᱟᱨᱰ ᱯᱷᱟᱝᱥᱚᱱ ᱦᱩᱭᱮᱱᱟ᱾ ᱚᱱᱟᱨᱮ ᱤᱧ ᱱᱟᱨᱤ ᱥᱚᱠᱛᱤ ᱟᱭᱠᱚᱱᱤᱠ ᱥᱟᱱᱛᱟᱞᱤ ᱥᱤᱝᱜᱟᱨ ᱦᱤᱥᱟᱹᱵ ᱛᱮ ᱥᱤᱨᱯᱟᱹ ᱧᱟᱢ ᱠᱟᱛᱮ ᱟᱹᱰᱤ ᱢᱚᱡᱽ, ᱟᱹᱰᱤ ᱜᱚᱨᱚᱵᱽ, ᱟᱹᱰᱤ ᱨᱟᱹᱥᱠᱟᱹᱧ ᱵᱩᱡᱷᱟᱹᱣ ᱮᱫᱟ᱾ I want to thanks the chairman of the organization, Mr. Kalyanji Jana, and जिनके बदौलत हम वहाँ पहुँचे हैं, हमारे एमएलए साहब बुधराय टुडू जी, उन्हें बहुत बहुत धन्यवाद। और वहाँ बहुत से रिस्पेक्टेड गेस्ट थे। दुबई से थे डॉक्टर कबीर, उन्हें भी बहुत बहुत प्रणाम। I want to thanks वहाँ आने के लिए, and I am so glad that I am also a part of them. And after all, I want to thanks my family, my all time biggest supporters. ᱡᱤᱭᱚᱱ ᱰᱟᱦᱟᱨ ᱛᱟᱲᱟᱢ ᱦᱚᱨ ᱨᱮ ᱱᱚᱝᱠᱟ ᱜᱮ ᱟᱯᱮ ᱠᱚᱣᱟᱜ ᱛᱷᱩᱢ ᱫᱟᱲᱮᱧ ᱧᱟᱢ ᱤᱫᱤ ᱢᱟ ᱵᱟᱲᱮ᱾ ᱢᱟ ᱮᱱᱠᱷᱟᱱ ᱥᱟᱱᱟᱢ ᱠᱚ ᱡᱚᱦᱟᱨ᱾